ᱡᱚᱦᱟᱨ, ᱥᱟᱱᱟᱢ ᱠᱚᱜᱮ ᱥᱟᱹᱜᱩᱱ ᱥᱤᱸᱜᱟᱹᱲ᱾ ᱟᱥᱚᱜ ᱠᱟᱹᱱᱟᱹᱧ ᱥᱟᱱᱟᱢ ᱠᱚᱜᱮ ᱡᱟᱹᱱᱤᱡ ᱱᱟᱯᱟᱭ ᱟᱨ ᱢᱚᱸᱡᱽ ᱛᱮᱜᱮ ᱢᱮᱱᱟᱜ ᱵᱚᱱᱟ᱾ ᱛᱚ ᱛᱮᱦᱮᱧᱟᱜ ᱠᱞᱟᱥ ᱨᱮᱫᱚ ᱡᱟᱦᱟᱸ ᱞᱟᱦᱟ ᱛᱮᱱᱟᱜ ᱠᱞᱟᱥ ᱨᱮᱵᱚᱱ ᱯᱟᱲᱦᱟᱣ ᱞᱮᱱ ᱡᱮ ᱥᱤᱱᱳᱱᱤᱢᱥ, ᱵᱟᱹᱠᱤ ᱡᱟᱦᱟᱸ ᱠᱚ ᱛᱟᱦᱮᱸ ᱠᱟᱱᱟ ᱚᱱᱟ ᱠᱚᱵᱚᱱ ᱯᱟᱲᱦᱟᱜᱼᱟ᱾ ᱛᱚ ᱧᱮᱞ ᱛᱟᱵᱚᱱ ᱯᱮ᱾ ᱱᱚᱜᱼᱚᱭ ᱧᱮᱞ ᱯᱮ, ᱯᱷᱮᱵᱨᱤᱠᱮᱴ᱾ ᱯᱷᱮᱵᱨᱤᱠᱮᱴ ᱢᱟᱱᱮ ᱫᱚ ᱡᱟᱦᱟᱸ ᱛᱳᱭᱨᱤ ᱥᱮ ᱱᱤᱨᱢᱟᱱ ᱠᱚᱨᱟ, ᱡᱟᱦᱟᱸ ᱫᱚ ᱵᱮᱱᱟᱣ᱾ ᱛᱚ ᱵᱮᱱᱟᱣ ᱠᱷᱟᱱ ᱫᱚ ᱚᱱᱟ ᱨᱮᱱᱟᱜ ᱥᱤᱱᱳᱱᱤᱢ ᱪᱮᱫ? ᱠᱚᱱᱥᱴᱨᱟᱠᱴ ᱥᱮ ᱯᱨᱚᱰᱤᱭᱩᱥ, ᱡᱟᱦᱟᱸ ᱫᱚ ᱯᱷᱮᱵᱨᱤᱠᱮᱴ ᱵᱚᱱ ᱵᱩᱡᱟ᱾ ᱛᱟᱨᱯᱚᱨᱮ ᱧᱮᱞ ᱯᱮ, ᱯᱷᱨᱩᱜᱟᱞᱤᱴᱤ᱾ ᱯᱷᱨᱩᱜᱟᱞᱤᱴᱤ ᱫᱚ ᱚᱠᱟ? ᱡᱟᱦᱟᱸ ᱫᱚ ᱚᱞᱯᱚ ᱥᱚᱞᱯᱚ, ᱵᱮᱥ ᱪᱷᱳᱴᱳ ᱠᱷᱟᱴᱳ ᱡᱩᱫᱤ ᱠᱷᱚᱨᱪᱟ ᱠᱟᱛᱷᱟ, ᱚᱱᱟ ᱫᱚ ᱯᱷᱨᱩᱜᱟᱞᱤᱴᱤ᱾ ᱡᱟᱦᱟᱸ ᱢᱟᱱᱮ ᱫᱚ ᱤᱠᱳᱱᱚᱢᱤ ᱥᱮ ᱯᱨᱚᱵᱷᱤᱰᱮᱱᱥ᱾ ᱛᱟᱨᱯᱚᱨᱮ ᱧᱮᱞ ᱯᱮ, ᱯᱷᱨᱤᱵᱷᱳᱞᱟᱥ᱾ ᱯᱷᱨᱤᱵᱷᱳᱞᱟᱥ ᱫᱚ ᱪᱮᱫ? ᱡᱟᱦᱟᱸ ᱫᱚ ᱯᱷᱟᱞᱛᱩ ᱡᱤᱱᱤᱥ ᱥᱮ ᱡᱟᱦᱟᱸ ᱫᱚ ᱠᱳᱱᱳ ᱢᱩᱞᱞᱚ ᱵᱟᱹᱱᱩᱜᱼᱟ, ᱚᱱᱟ ᱫᱚ ᱯᱷᱨᱤᱵᱷᱳᱞᱟᱥ, ᱡᱟᱦᱟᱸ ᱫᱚᱵᱚᱱ ᱵᱩᱡᱟ ᱯᱮᱴᱤ ᱥᱮ ᱣᱚᱨᱛᱷᱞᱮᱥ᱾ ᱛᱟᱨᱯᱚᱨᱮ ᱧᱮᱞ ᱯᱮ, ᱯᱷᱨᱮᱱᱴᱤᱠ᱾ ᱯᱷᱨᱮᱱᱴᱤᱠ ᱫᱚ ᱚᱠᱟ? ᱡᱟᱦᱟᱸ ᱫᱚ ᱵᱮᱥ ᱦᱤᱝᱥᱨᱚ, ᱱᱚᱝᱠᱟᱱᱟᱜ ᱠᱟᱛᱷᱟ, ᱥᱮ ᱡᱟᱦᱟᱸ ᱩᱛᱛᱮᱡᱤᱛᱚ, ᱟᱹᱰᱤ ᱢᱤᱫᱴᱟᱝ, ᱡᱟᱦᱟᱸ ᱡᱩᱫᱤ ᱟᱹᱰᱤ ᱩᱛᱛᱮᱡᱤᱛᱚ ᱤᱭᱟᱹᱨᱮ ᱛᱟᱦᱮᱱᱟ, ᱦᱤᱝᱥᱨᱚ ᱵᱷᱟᱵᱽ, ᱚᱱᱟ ᱫᱚ ᱵᱷᱟᱭᱳᱞᱮᱱᱴ ᱥᱮ ᱮᱡᱤᱴᱮᱴ᱾ ᱛᱟᱨᱯᱚᱨᱮ ᱧᱮᱞ ᱯᱮ, ᱯᱷᱨᱮᱡᱟᱭᱤᱞ᱾ ᱯᱷᱨᱮᱡᱟᱭᱤᱞ ᱢᱟᱱᱮ ᱫᱚ ᱪᱮᱫ? ᱡᱟᱦᱟᱸ ᱫᱚᱵᱚᱱ ᱵᱩᱡᱟ ᱵᱷᱚᱝᱜᱩᱨ ᱥᱮ ᱨᱟᱹᱯᱩᱫ ᱠᱟᱛᱷᱟ᱾ ᱛᱚ ᱚᱠᱟ ᱨᱟᱹᱯᱩᱫᱟ? ᱡᱟᱦᱟᱸ ᱫᱚ ᱡᱮᱢᱚᱱ ᱫᱩᱨᱵᱚᱞ ᱛᱟᱦᱮᱱ ᱠᱷᱟᱱ, ᱛᱚ ᱚᱱᱟᱜᱮ ᱣᱤᱠ ᱥᱮ ᱤᱱᱯᱷᱟᱨᱢ᱾ ᱱᱮᱠᱥᱴ ᱧᱮᱞ ᱯᱮ, ᱠᱚᱨᱥᱮᱴ᱾ ᱦᱚᱨᱥᱮᱠ ᱨᱮ ᱡᱟᱦᱟᱸ ᱵᱚᱱ ᱵᱩᱡᱟ ᱡᱮ ᱯᱷᱟᱨ ᱮᱣᱮ, ᱥᱟᱺᱜᱤᱧᱚᱜ, ᱪᱷᱮᱲᱮ ᱡᱟᱣᱟ, ᱪᱷᱮᱲᱮ ᱫᱮᱣᱟ, ᱱᱚᱝᱠᱟᱱ ᱠᱟᱛᱷᱟ, ᱡᱟᱦᱟᱸ ᱫᱚ ᱰᱮᱥᱟᱨᱴ ᱥᱮ ᱨᱤᱱᱟᱣᱩᱱᱥ᱾ ᱛᱟᱨᱯᱚᱨᱮ ᱧᱮᱞ ᱯᱮ ᱯᱷᱞᱟᱠᱪᱩᱭᱮᱴ᱾ ᱯᱷᱞᱟᱠᱪᱩᱭᱮᱴ ᱫᱚ ᱚᱠᱟ, ᱡᱟᱦᱟᱸ ᱫᱚᱵᱚᱱ ᱵᱟᱲᱟᱭᱟ ᱡᱮ ᱳᱴᱷᱟ ᱱᱟᱢᱟ, ᱟᱬᱜᱚᱜᱼᱟ, ᱨᱟᱠᱟᱵᱚᱜᱼᱟ, ᱚᱱᱟᱜᱮ ᱯᱷᱞᱟᱠᱪᱩᱭᱮᱴ ᱫᱚ, ᱡᱟᱦᱟᱸ ᱢᱟᱱᱮ ᱰᱤᱯᱷᱞᱮᱠᱴ ᱥᱮ ᱵᱷᱮᱥᱤᱞᱮᱴ ᱥᱮ ᱡᱮᱢᱚᱱ ᱯᱷᱞᱟᱴᱟᱨ ᱦᱚᱸ, ᱯᱨᱚᱡᱟᱯᱚᱛᱤ ᱡᱮᱢᱚᱱ ᱟᱠᱚᱣᱟᱜ ᱯᱟᱠᱷᱱᱟ ᱠᱚ ᱞᱟᱲᱟᱣ ᱟᱠᱚ, ᱯᱷᱞᱟᱴᱟᱨ ᱟᱠᱚ, ᱟᱬᱜᱚ ᱨᱟᱠᱟᱵ ᱟᱠᱚ᱾ ᱛᱚ ᱯᱷᱞᱟᱠᱪᱩᱭᱮᱴ ᱢᱟᱱᱮ ᱳᱴᱷᱟᱱᱟᱢᱟ᱾ ᱛᱟᱨᱯᱚᱨᱮ ᱧᱮᱞ ᱯᱮ ᱯᱷᱞᱤᱢᱥᱤ᱾ ᱯᱷᱞᱤᱢᱥᱤ ᱢᱟᱱᱮ ᱫᱚ ᱡᱟᱦᱟᱸ ᱵᱮᱥ ᱯᱟᱛᱞᱟ ᱡᱤᱱᱤᱥ, ᱦᱟᱞᱠᱟ ᱡᱤᱱᱤᱥ ᱥᱮ ᱪᱷᱳᱴᱳ, ᱥᱢᱚᱞ ᱦᱚᱸ ᱦᱩᱭᱩᱜᱼᱟ, ᱥᱮ ᱡᱟᱦᱟᱸ ᱫᱚ ᱴᱨᱤᱯᱞᱤᱝ ᱥᱮ ᱴᱨᱟᱱᱥᱯᱮᱨᱮᱱᱴ᱾ ᱴᱨᱟᱱᱥᱯᱮᱨᱮᱱᱴ ᱢᱟᱱᱮ ᱪᱮᱫ ᱵᱚᱱ ᱵᱩᱡᱟ? ᱯᱟᱛᱞᱟ ᱡᱟᱦᱟᱸ ᱫᱚ᱾ ᱛᱚ ᱚᱱᱟᱜᱮ ᱯᱷᱞᱤᱢᱥᱤ ᱢᱟᱱᱮ ᱦᱟᱞᱠᱟ ᱥᱮ ᱪᱷᱳᱴᱳ ᱥᱮ ᱯᱟᱛᱞᱟ ᱡᱤᱱᱤᱥ, ᱡᱟᱦᱟᱸ ᱫᱚ ᱯᱷᱞᱤᱢᱥᱤ᱾ ᱛᱟᱨᱯᱚᱨᱮ ᱧᱮᱞ ᱯᱮ ᱯᱷᱞᱤᱴᱤᱝ᱾ ᱯᱷᱞᱤᱴᱤᱝ ᱢᱟᱱᱮ ᱫᱚ ᱴᱨᱟᱱᱥᱤᱭᱮᱱᱴ ᱥᱮ ᱴᱮᱢᱯᱳᱨᱟᱨᱤ, ᱡᱟᱦᱟᱸ ᱫᱚ ᱠᱷᱟᱹᱱᱤᱠ ᱠᱷᱚᱱ ᱨᱮᱱᱟᱜ ᱠᱟᱛᱷᱟ ᱵᱩᱡᱷᱟᱹᱜᱼᱟ, ᱚᱥᱛᱷᱟᱭᱤ ᱡᱟᱦᱟᱸ ᱫᱚ, ᱚᱱᱟ ᱫᱚ ᱯᱷᱞᱤᱴᱤᱝ᱾ ᱛᱟᱨᱯᱚᱨᱮ ᱧᱮᱞ ᱯᱮ ᱯᱷᱤᱭᱩᱰ᱾ ᱯᱷᱤᱭᱩᱰ ᱢᱟᱱᱮ ᱫᱚ ᱡᱟᱦᱟᱸ ᱫᱚ ᱡᱟᱹᱛᱤ ᱵᱤᱵᱟᱫ ᱵᱚᱱ ᱵᱩᱡᱟ, ᱡᱷᱚᱜᱽᱲᱟ ᱡᱷᱟᱹᱴᱤ, ᱛᱟᱯᱟᱢ, ᱡᱟᱦᱟᱸ ᱫᱚ ᱥᱴᱨᱟᱭᱤᱯ ᱥᱮ ᱠᱳᱣᱟᱨᱮᱞ, ᱯᱷᱤᱭᱩᱰ᱾ ᱱᱮᱠᱥᱴ ᱧᱮᱞ ᱛᱟᱵᱚᱱ ᱯᱮ ᱯᱷᱤᱨᱳᱥᱤᱭᱟᱥ᱾ ᱯᱷᱤᱨᱳᱥᱤᱭᱟᱥ ᱢᱟᱱᱮ ᱪᱮᱫ? ᱡᱟᱦᱟᱸ ᱫᱚ ᱦᱤᱝᱥᱨᱚ ᱥᱮ ᱡᱟᱦᱟᱸ ᱫᱚ ᱵᱚᱨᱵᱚᱨ ᱠᱟᱛᱷᱟ ᱥᱮ ᱵᱚᱱᱱᱚ ᱠᱟᱛᱷᱟ, ᱢᱟᱱᱮ ᱚᱥᱚᱵᱷᱭᱚ᱾ ᱯᱷᱤᱨᱳᱥᱤᱭᱟᱥ ᱢᱟᱱᱮ ᱫᱚ ᱥᱟᱫᱷᱟᱨᱚᱱᱛᱚ ᱦᱤᱝᱥᱨᱚ᱾ ᱦᱤᱝᱥᱨᱚ ᱫᱚ ᱯᱚᱥᱩ ᱡᱟᱦᱟᱸ ᱵᱤᱨ ᱨᱮᱠᱚ ᱛᱟᱦᱮᱱᱟ, ᱩᱱᱠᱩ ᱫᱚ ᱡᱮᱢᱚᱱ ᱴᱟᱭᱜᱟᱨ, ᱞᱟᱭᱚᱱ, ᱩᱱᱠᱩ ᱫᱚ ᱦᱤᱝᱥᱨᱚ ᱯᱨᱟᱱᱤ ᱠᱟᱱᱟ ᱠᱚ, ᱯᱷᱤᱨᱳᱥᱤᱭᱟᱥ ᱮᱱᱤᱢᱮᱞ᱾ ᱛᱚ ᱩᱱᱠᱩ ᱫᱚ ᱪᱮᱫ ᱞᱮᱠᱟᱱ? ᱵᱟᱝᱢᱟ ᱵᱚᱱᱱᱚ ᱠᱟᱱᱟ ᱠᱚ ᱥᱮ, ᱛᱚ ᱚᱱᱟᱜᱮ ᱟᱱᱴᱮᱢᱰ ᱥᱮ ᱵᱟᱨᱵᱟᱨᱟᱥ᱾ ᱛᱟᱨᱯᱚᱨᱮ ᱧᱮᱞ ᱯᱮ ᱯᱷᱤᱵᱤᱞ᱾ ᱯᱷᱤᱵᱤᱞ ᱢᱟᱱᱮ ᱫᱩᱨᱵᱚᱞ, ᱡᱟᱦᱟᱸ ᱫᱚ ᱩᱭᱤᱠ ᱥᱮ ᱯᱷᱨᱮᱞ᱾ ᱛᱟᱨᱯᱚᱨᱮ ᱧᱮᱞ ᱯᱮ ᱯᱷᱮᱱᱴᱟᱥᱴᱤᱠ᱾ ᱯᱷᱮᱱᱴᱟᱥᱴᱤᱠ ᱢᱟᱱᱮ ᱪᱮᱫ? ᱯᱷᱮᱱᱥᱤᱯᱷᱩᱞ ᱥᱮ ᱟᱱᱠᱚᱢᱚᱱ ᱥᱮ ᱡᱟᱦᱟᱸ ᱫᱚ ᱟᱨᱠᱤ ᱠᱚᱞᱯᱚᱱᱟ ᱞᱮᱠᱟᱱ ᱡᱤᱱᱤᱥ, ᱡᱟᱦᱟᱸ ᱫᱚ ᱟᱨᱠᱤ ᱠᱳᱱᱳ ᱠᱚᱢᱚᱱ ᱵᱟᱝ ᱛᱟᱦᱮᱱᱟ, ᱚᱰ, ᱱᱚᱣᱟ ᱠᱚ, ᱡᱟᱦᱟᱸ ᱫᱚ ᱟᱨᱠᱤ ᱚᱠᱨᱤᱛᱤᱢ, ᱡᱟᱦᱟᱸ ᱫᱚ ᱴᱷᱤᱠ ᱵᱟᱝ ᱛᱟᱦᱮᱱᱟ, ᱠᱚᱞᱯᱚᱱᱟ ᱢᱩᱞᱚᱠ ᱡᱟᱦᱟᱸ ᱡᱤᱱᱤᱥ, ᱚᱱᱟ ᱫᱚ ᱯᱷᱮᱱᱴᱟᱥᱴᱤᱠ᱾ ᱛᱟᱨᱯᱚᱨᱮ ᱧᱮᱞ ᱯᱮ ᱯᱷᱮᱱᱟᱴᱤᱠᱮᱞ᱾ ᱯᱷᱮᱱᱟᱴᱤᱠᱮᱞ ᱢᱟᱱᱮ ᱱᱮᱨᱳ ᱢᱟᱭᱤᱱᱰᱮᱰ ᱥᱮ ᱵᱟᱭᱮᱥᱰ᱾ ᱡᱟᱦᱟᱸᱭ ᱦᱚᱲ ᱫᱚ ᱟᱨᱠᱤ ᱡᱟᱦᱟᱸ ᱞᱮᱠᱟᱢ ᱵᱩᱡᱷᱟᱹᱣᱮᱭᱟ ᱚᱱᱠᱟ ᱜᱮᱭ ᱵᱩᱡᱷᱟᱹᱣᱟ᱾ ᱟᱭᱟᱜ ᱱᱤᱨᱫᱤᱥᱴᱚ ᱠᱳᱱᱳ ᱵᱩᱡᱽ, ᱠᱳᱱᱳ ᱚᱱᱠᱟᱱᱟᱜ ᱠᱷᱚᱢᱚᱛᱟ ᱵᱟᱹᱱᱩᱜ ᱛᱟᱭᱟ, ᱛᱚ ᱩᱱᱤ ᱫᱚ ᱱᱮᱨᱳ ᱢᱟᱭᱤᱱᱰᱮᱰ ᱦᱚᱲ, ᱩᱱᱤ ᱫᱚ ᱯᱷᱮᱱᱟᱴᱤᱠᱮᱞ᱾ ᱛᱟᱨᱯᱚᱨᱮ ᱧᱮᱞ ᱯᱮ ᱯᱷᱮᱞᱴᱟᱨ ᱢᱟᱱᱮ ᱪᱮᱫ? ᱯᱷᱞᱟᱠᱪᱩᱭᱮᱴ ᱥᱮ ᱰᱤᱢ᱾ ᱱᱚᱰᱮ ᱧᱮᱞ ᱛᱟᱵᱚᱱ ᱯᱮ᱾ ᱱᱚᱜᱼᱚᱭ ᱡᱮᱢᱚᱱ ᱯᱷᱮᱞᱴᱟᱨ ᱢᱟᱱᱮ ᱯᱷᱞᱟᱠᱪᱩᱭᱮᱴ, ᱰᱤᱢᱤᱭᱩᱴ᱾ ᱯᱷᱞᱟᱠᱪᱩᱭᱮᱴ ᱢᱟᱱᱮ ᱠᱟᱹᱴᱤᱡ ᱞᱟᱦᱟ ᱜᱮᱵᱚᱱ ᱧᱮᱞ ᱠᱮᱫᱟ ᱥᱮ ᱵᱟᱝᱢᱟ ᱳᱴᱷᱟᱱᱟᱢᱟ᱾ ᱳᱴᱷᱟᱱᱟᱢᱟ ᱠᱟᱛᱷᱟ ᱫᱚ ᱚᱠᱟ, ᱡᱟᱦᱟᱸ ᱫᱚ ᱟᱨᱠᱤ ᱥᱛᱷᱤᱨ ᱵᱟᱝ ᱛᱟᱦᱮᱱᱟ, ᱯᱟᱞᱴᱟᱜᱼᱟ, ᱪᱮᱧᱡᱚᱜᱼᱟ, ᱚᱱᱟᱜᱮ ᱯᱷᱮᱞᱴᱟᱨ ᱢᱟᱱᱮ ᱫᱚ᱾ ᱱᱮᱠᱥᱴ ᱧᱮᱞ ᱯᱮ ᱜᱟᱭᱤᱞ᱾ ᱜᱟᱭᱤᱞ ᱢᱟᱱᱮ ᱫᱚ ᱪᱮᱫ? ᱡᱟᱦᱟᱸ ᱫᱚ ᱠᱟᱱᱤᱝ ᱥᱮ ᱰᱤᱥᱤᱴ᱾ ᱠᱟᱱᱤᱝ ᱫᱚ ᱚᱠᱟ? ᱡᱟᱦᱟᱸ ᱫᱚ ᱠᱳᱱᱳ ᱡᱩᱫᱤ ᱪᱟᱛᱩᱨᱚᱛᱟ ᱵᱷᱟᱵᱽ ᱥᱮ ᱪᱟᱞᱟᱠᱤᱛᱟ ᱵᱷᱟᱵᱽ, ᱡᱟᱦᱟᱸᱭ ᱡᱩᱫᱤ ᱠᱳᱱᱳ ᱪᱟᱞᱟᱠ ᱠᱟᱛᱮ ᱡᱟᱦᱟᱱᱟᱜ ᱠᱟᱹᱢᱤ ᱠᱟᱹᱢᱤ ᱠᱮᱫᱟ, ᱛᱟᱨ ᱢᱟᱱᱮ ᱯᱨᱚᱛᱟᱨᱚᱱᱟ ᱠᱟᱹᱢᱤ, ᱚᱱᱟᱜᱮ ᱜᱟᱭᱤᱞ ᱢᱟᱱᱮ ᱠᱟᱱᱤᱝ ᱥᱮ ᱰᱤᱥᱤᱴ᱾ ᱡᱟᱦᱟᱸ ᱫᱚ ᱪᱷᱚᱞᱚᱱᱟ ᱠᱟᱛᱮ ᱠᱟᱹᱢᱤ ᱥᱮ ᱯᱨᱚᱛᱟᱨᱚᱱᱟ ᱠᱟᱛᱮ ᱠᱟᱹᱢᱤ, ᱚᱱᱟ ᱫᱚ ᱜᱟᱭᱤᱞ᱾ ᱛᱟᱨᱯᱚᱨ ᱧᱮᱞ ᱯᱮ ᱜᱨᱟᱡᱽ ᱢᱟᱱᱮ ᱪᱮᱫ? ᱦᱮᱴᱨᱮᱰ ᱥᱮ ᱮᱵᱷᱟᱨᱥᱮᱱ, ᱢᱟᱱᱮ ᱡᱟᱦᱟᱸ ᱫᱚ ᱦᱤᱝᱥᱟ ᱥᱮ ᱤᱨᱥᱟ ᱯᱚᱨᱟᱭᱚᱱ, ᱡᱟᱦᱟᱸ ᱫᱚ ᱦᱤᱝᱥᱟ ᱠᱟᱛᱷᱟ ᱵᱚᱱ ᱵᱩᱡᱟ, ᱦᱮᱴᱨᱮᱰ, ᱦᱮᱴ ᱠᱷᱚᱱ ᱦᱮᱴᱨᱮᱰ ᱦᱮᱡ ᱟᱠᱟᱱᱟ᱾ ᱱᱮᱠᱥᱴ ᱧᱮᱞ ᱯᱮ ᱜᱨᱤᱥᱞᱤ᱾ ᱜᱨᱤᱥᱞᱤ ᱢᱟᱱᱮ ᱪᱮᱫ? ᱰᱤᱥᱜᱟᱥᱴᱤᱝ ᱥᱮ ᱮᱴᱨᱳᱥᱤᱭᱟᱥ᱾ ᱡᱟᱦᱟᱸ ᱫᱚ ᱡᱚᱜᱷᱚᱱᱱᱚ, ᱜᱨᱤᱥᱞᱤ ᱢᱟᱱᱮ ᱫᱚ, ᱛᱚ ᱚᱱᱟᱜᱮ ᱜᱨᱤᱥᱞᱤ ᱢᱟᱱᱮ ᱪᱮᱫ? ᱰᱤᱥᱜᱟᱥᱴᱤᱝ ᱥᱮ ᱟᱴᱨᱳᱥᱤᱭᱟᱥ᱾ ᱛᱟᱨᱯᱚᱨᱮ ᱧᱮᱞ ᱯᱮ ᱜᱨᱮᱥᱤᱭᱟᱥ, ᱜᱨᱮᱥᱤᱭᱟᱥ ᱢᱟᱱᱮ ᱪᱮᱫ? ᱠᱳᱨᱴᱤᱭᱟᱥ ᱥᱮ ᱵᱮᱱᱮᱯᱷᱤᱥᱮᱱᱴ ᱥᱮ ᱢᱟᱨᱥᱤᱯᱷᱩᱞ ᱥᱮ ᱠᱞᱮᱢᱮᱱᱴ, ᱡᱟᱦᱟᱸ ᱫᱚ ᱢᱤᱫᱴᱟᱝ ᱢᱟᱱᱮ ᱠᱷᱚᱢᱚᱛᱟ, ᱡᱟᱦᱟᱸᱭ ᱡᱩᱫᱤ ᱠᱷᱚᱢᱟ ᱠᱟᱭᱟᱢ, ᱛᱟᱦᱞᱮ ᱚᱱᱟᱜᱮ ᱢᱟᱨᱥᱤᱯᱷᱩᱞ, ᱥᱮ ᱡᱟᱦᱟᱸ ᱡᱩᱫᱤ ᱢᱟᱭᱟᱢᱚᱭ ᱡᱟᱦᱟᱱᱟᱜ ᱠᱟᱹᱢᱤ, ᱚᱱᱟ ᱫᱚ ᱜᱨᱮᱥᱤᱭᱟᱥ᱾ ᱛᱟᱨᱯᱚᱨᱮ ᱧᱮᱞ ᱯᱮ ᱜᱚᱨᱡᱤᱭᱟᱥ, ᱜᱚᱨᱡᱤᱭᱟᱥ ᱢᱟᱱᱮ ᱪᱮᱫ? ᱢᱟᱨᱥᱤᱯᱷᱤᱥᱮᱱᱴ ᱥᱮ ᱰᱮᱡᱞᱤᱝ, ᱥᱮ ᱡᱟᱦᱟᱸ ᱫᱚ ᱵᱨᱤᱞᱤᱭᱟᱱᱴ ᱦᱚᱸ ᱦᱩᱭᱩᱜ ᱜᱮᱭᱟ, ᱡᱟᱦᱟᱸ ᱫᱚᱵᱚᱱ ᱵᱩᱡᱟ ᱡᱮ ᱩᱡᱡᱚᱞ, ᱪᱚᱢᱚᱠ ᱥᱮ ᱱᱟᱯᱟᱭ, ᱡᱟᱦᱟᱸ ᱫᱚ, ᱚᱱᱟ ᱫᱚ ᱜᱚᱨᱡᱤᱭᱟᱥ᱾ ᱱᱚᱰᱮ ᱧᱮᱞ ᱛᱟᱵᱚᱱ ᱯᱮ, ᱜᱞᱟᱴ ᱢᱟᱱᱮ ᱪᱮᱫ? ᱥᱴᱟᱨᱵᱷ ᱥᱮ ᱥᱮᱴᱤᱭᱮᱴ, ᱡᱟᱦᱟᱸ ᱫᱚ ᱢᱤᱫᱴᱟᱝ ᱡᱟᱦᱟᱸ ᱛᱤᱱᱟᱹᱜ ᱡᱚᱢᱟᱭ, ᱡᱚᱢ ᱠᱟᱛᱮ ᱟᱨᱠᱤ ᱩᱱᱤ ᱡᱩᱫᱤ ᱛᱨᱤᱯᱛᱤᱜ ᱟᱭ, ᱢᱟᱱᱮ ᱨᱮᱸᱜᱮᱡ ᱡᱩᱫᱤ ᱢᱮᱴᱟᱜ ᱛᱟᱭᱟ, ᱥᱮ ᱚᱱᱟᱜᱮ ᱡᱟᱦᱟᱸ ᱫᱚ ᱥᱴᱟᱨᱵᱷ ᱥᱮ ᱥᱮᱴᱤᱭᱮᱴ, ᱢᱟᱱᱮ ᱡᱚᱢ ᱠᱟᱛᱮ ᱛᱨᱤᱯᱛᱤ ᱦᱩᱭᱩᱜ ᱛᱟᱭᱟ, ᱚᱱᱟᱜᱮ ᱜᱞᱟᱴ᱾ ᱛᱟᱨᱯᱚᱨ ᱜᱞᱩᱢ ᱢᱟᱱᱮ ᱪᱮᱫ? ᱡᱟᱦᱟᱸ ᱫᱚ ᱚᱵᱥᱠᱤᱭᱩᱨᱤᱴᱤ ᱥᱮ ᱰᱟᱨᱠᱱᱮᱥ, ᱡᱟᱦᱟᱸ ᱫᱚ ᱯᱚᱨᱤᱥᱠᱟᱨ ᱡᱟᱦᱟᱸ ᱡᱩᱫᱤ ᱵᱟᱝ ᱛᱟᱦᱮᱱᱟ, ᱢᱟᱱᱮ ᱟᱵᱥᱟ ᱵᱷᱟᱵ, ᱚᱱᱟ ᱫᱚ ᱜᱞᱩᱢ᱾ ᱱᱮᱠᱥᱴ ᱧᱮᱞ ᱯᱮ ᱜᱨᱮᱴᱤᱯᱷᱤᱠᱮᱥᱚᱱ᱾ ᱜᱨᱮᱴᱤᱯᱷᱤᱠᱮᱥᱚᱱ ᱢᱟᱱᱮ ᱪᱮᱫ? ᱥᱮᱴᱤᱥᱯᱷᱮᱠᱥᱚᱱ ᱥᱮ ᱮᱱᱡᱚᱭᱢᱮᱱᱴ, ᱡᱟᱦᱟᱸ ᱫᱚ ᱨᱟᱹᱥᱠᱟᱹ ᱟᱨᱠᱤ, ᱡᱟᱦᱟᱱᱟᱜ ᱠᱟᱹᱢᱤ ᱠᱟᱛᱮ ᱡᱟᱦᱟᱸ ᱡᱩᱫᱤ ᱮᱱᱡᱚᱭᱟᱭ ᱥᱮ ᱥᱮᱴᱤᱥᱯᱷᱟᱭᱚᱜᱼᱟᱭ, ᱚᱱᱟ ᱜᱮ ᱜᱨᱮᱴᱤᱯᱷᱤᱠᱮᱥᱚᱱ᱾ ᱱᱮᱠᱥᱴ ᱧᱮᱞ ᱯᱮ ᱜᱮᱨᱩᱞᱟᱥ᱾ ᱜᱮᱨᱩᱞᱟᱥ ᱢᱟᱱᱮ ᱪᱮᱫ? ᱡᱟᱦᱟᱸ ᱫᱚ ᱩᱱᱠᱩ ᱯᱩᱥᱠᱟ ᱫᱷᱚᱨᱚᱱ ᱦᱚᱲ, ᱡᱟᱦᱟᱸ ᱫᱚ ᱫᱚᱢᱮ ᱨᱚᱲ ᱮ ᱠᱩᱥᱤᱭᱟᱜᱼᱟ, ᱡᱟᱦᱟᱸ ᱫᱚ ᱢᱤᱫ ᱠᱟᱛᱷᱟ ᱛᱮ ᱵᱟᱪᱟᱞ ᱦᱚᱸᱠᱚ ᱢᱮᱛᱟ ᱠᱚ ᱜᱮᱭᱟ᱾ ᱛᱚ ᱚᱱᱟ ᱜᱮᱨᱩᱞᱟᱥ ᱢᱟᱱᱮ ᱪᱮᱫ? ᱴᱚᱠᱮᱴᱤଭ ᱥᱮ ᱞᱩᱠᱟᱥᱤᱭᱟᱥ ᱥᱮ ᱜᱚᱥᱤᱯᱤ, ᱡᱟᱦᱟᱸ ᱫᱚ ᱜᱚᱥᱤᱯ ᱠᱷᱚᱱ ᱦᱮᱡ ᱟᱠᱟᱱᱟ ᱜᱚᱥᱤᱯᱤ᱾ ᱱᱮᱠᱥᱴ ᱧᱮᱞ ᱯᱮ, ᱦᱟᱭᱯᱳᱠᱨᱮᱥᱤ᱾ ᱦᱟᱭᱯᱳᱠᱨᱮᱥᱤ ᱢᱟᱱᱮ ᱪᱮᱫ? ᱤᱱᱥᱤᱱᱥᱤᱭᱟᱨᱤᱴᱤ ᱥᱮ ᱯᱷᱚᱞᱥᱤᱴᱤ᱾ ᱡᱟᱦᱟᱸ ᱫᱚ ᱡᱩᱫᱤ ᱮᱲᱮ ᱪᱷᱚᱞᱚᱱᱟᱭᱟᱭ ᱡᱟᱦᱟᱱᱟᱜ, ᱚᱱᱟᱜᱮ ᱦᱟᱭᱯᱳᱠᱨᱮᱥᱤ ᱢᱟᱱᱮ ᱤᱱᱥᱤᱱᱥᱤᱭᱟᱨᱤᱴᱤ ᱥᱮ ᱯᱷᱚᱞᱥᱤᱴᱤ᱾ ᱛᱟᱨᱯᱚᱨᱮ ᱧᱮᱞ ᱯᱮ ᱱᱚᱰᱮ ᱦᱟᱭᱰᱩᱣᱟᱥ ᱢᱟᱱᱮ ᱪᱮᱫ? ᱯᱷᱨᱟᱭᱤᱴᱯᱷᱩᱞ ᱥᱮ ᱥᱚᱠᱤᱝ᱾ ᱯᱷᱨᱟᱭᱤᱴ ᱫᱚ ᱡᱟᱦᱟᱸ ᱫᱚ ᱯᱷᱨᱟᱭᱴᱮᱱ ᱠᱟᱛᱷᱟ ᱠᱷᱚᱱ, ᱚᱱᱟ ᱜᱮᱵᱚᱱ ᱵᱚᱛᱚᱨ ᱠᱟᱛᱷᱟ᱾ ᱛᱚ ᱦᱟᱭᱰᱩᱣᱟᱥ ᱢᱟᱱᱮ ᱡᱟᱦᱟᱱᱟᱜ ᱡᱩᱫᱤ ᱵᱷᱚᱭᱚᱝᱠᱚᱨ ᱠᱤᱪᱷᱩ ᱦᱩᱭᱩᱜᱼᱟ, ᱛᱚ ᱚᱱᱟᱜᱮ ᱦᱟᱭᱰᱩᱣᱟᱥ ᱢᱟᱱᱮ ᱫᱚ ᱯᱷᱨᱟᱭᱤᱴᱯᱷᱩᱞ ᱥᱮ ᱥᱚᱠᱤᱝ᱾ ᱛᱟᱨᱯᱚᱨᱮ ᱧᱮᱞ ᱯᱮ ᱦᱮᱨᱮᱴᱤᱠ᱾ ᱦᱮᱨᱮᱴᱤᱠ ᱢᱟᱱᱮ ᱫᱚ ᱪᱮᱫ? ᱱᱚᱱ ᱠᱚᱱᱯᱷᱚᱨᱢᱤᱥᱴ ᱥᱮ ᱥᱮᱠᱩᱞᱟᱨᱤᱥᱴ᱾ ᱱᱮᱠᱥᱴ ᱧᱮᱞ ᱯᱮ ᱦᱮᱡᱟᱨᱰ᱾ ᱦᱮᱡᱟᱨᱰ ᱢᱟᱱᱮ ᱪᱮᱫ? ᱯᱨᱤᱡᱟᱢᱯᱥᱚᱱ ᱥᱮ ᱰᱮᱧᱡᱟᱨ᱾ ᱦᱮᱡᱟᱨᱰ ᱢᱟᱱᱮ ᱵᱚᱱ ᱵᱟᱲᱟᱭᱟ ᱥᱮ ᱡᱟᱦᱟᱸ ᱫᱚ ᱵᱷᱚᱭᱚᱝᱠᱚᱨ ᱢᱤᱫᱴᱮᱱ ᱡᱤᱱᱤᱥ᱾ ᱛᱚ ᱚᱱᱟᱜᱮ ᱦᱮᱡᱟᱨᱰ ᱢᱟᱱᱮ ᱯᱨᱤᱡᱟᱢᱯᱥᱚᱱ ᱥᱮ ᱰᱮᱧᱡᱟᱨ᱾ ᱯᱨᱤᱡᱟᱢᱯᱥᱚᱱ ᱢᱟᱱᱮ ᱫᱚ ᱡᱟᱦᱟᱸ ᱫᱚ, ᱮᱡᱩᱢᱯᱥᱚᱱ ᱢᱟᱱᱮ ᱚᱱᱩᱢᱟᱱ ᱠᱚᱨᱟ᱾ ᱛᱚ ᱟᱜᱮ ᱠᱷᱚᱱ ᱡᱟᱦᱟᱱᱟᱜ ᱚᱱᱩᱢᱟᱱ ᱠᱟᱜ ᱟᱢ, ᱚᱱᱟ ᱦᱚᱸ ᱦᱮᱡᱟᱨᱰ ᱜᱮ ᱦᱩᱭᱩᱜᱼᱟ᱾ ᱛᱟᱦᱞᱮ ᱦᱮᱡᱟᱨᱰ ᱢᱟᱱᱮ ᱯᱨᱤᱡᱟᱢᱯᱥᱚᱱ ᱥᱮ ᱰᱮᱧᱡᱟᱨ᱾ ᱛᱟᱨᱯᱚᱨ ᱦᱚᱴᱤ ᱢᱟᱱᱮ ᱪᱮᱫ? ᱮᱨᱳᱜᱮᱱᱴ ᱥᱮ ᱯᱚᱢᱯᱟᱥ᱾ যাচ্ছি, যাচ্ছি। ᱱᱮᱠᱥᱴ ᱧᱮᱞ ᱛᱟᱵᱚᱱ ᱯᱮ ᱦᱮᱨᱮᱥ ᱢᱟᱱᱮ ᱪᱮᱫ? ᱤᱨᱤᱴᱮᱵᱮᱞ ᱥᱮ ᱢᱚᱞᱮᱥᱴ, ᱡᱟᱦᱟᱸ ᱫᱚ ᱵᱤᱨᱚᱠᱛᱤ᱾ ᱛᱚ ᱦᱮᱨᱮᱥ ᱢᱟᱱᱮ ᱛᱚ ᱦᱮᱨᱮᱥ ᱢᱟᱱᱮ ᱫᱚ ᱪᱮᱫ? ᱤᱨᱤᱴᱮᱵᱮᱞ ᱥᱮ ᱢᱚᱞᱮᱥᱴ᱾ ᱛᱟᱨᱯᱚᱨᱮ ᱧᱮᱞ ᱯᱮ ᱦᱟᱨᱰᱥᱤᱯ᱾ ᱦᱟᱨᱰᱥᱤᱯ ᱢᱟᱱᱮ ᱢᱤᱥᱯᱷᱚᱨᱪᱩᱱ ᱥᱮ ᱰᱤᱯᱷᱤᱠᱟᱞᱴᱤ᱾ ᱡᱟᱦᱟᱸ ᱫᱚ ᱵᱮᱥ ᱠᱚᱴᱷᱤᱱ ᱥᱚᱢᱚᱭ᱾ ᱛᱚ ᱚᱱᱟᱜᱮ ᱢᱤᱥᱯᱷᱚᱨᱪᱩᱱ, ᱯᱷᱚᱨᱪᱩᱱ ᱢᱟᱱᱮ ᱫᱚᱵᱚᱱ ᱵᱟᱲᱟᱭᱟ ᱵᱷᱟᱜᱽᱜᱚ᱾ ᱛᱚ ᱢᱤᱥᱯᱷᱚᱨᱪᱩᱱ ᱫᱩᱨᱵᱷᱟᱜᱽᱜᱚ, ᱫᱩᱨᱵᱷᱟᱜᱽᱜᱚ ᱡᱟᱦᱟᱸ ᱥᱚᱢᱚᱭ, ᱚᱱᱟ ᱫᱚ ᱵᱮᱥ ᱠᱚᱴᱷᱤᱱ ᱥᱚᱢᱚᱭ ᱢᱤᱫᱴᱟᱝ ᱛᱟᱦᱮᱱᱟ, ᱥᱮ ᱰᱤᱯᱷᱤᱠᱟᱞᱴᱤ᱾ ᱦᱳᱞᱤ, ᱦᱳᱞᱤ ᱢᱟᱱᱮ ᱪᱮᱫ ᱵᱚᱱ ᱵᱩᱡᱟ? ᱡᱮ ᱡᱟᱦᱟᱸ ᱫᱚ ᱯᱚᱵᱤᱛᱨᱚᱛᱟ, ᱛᱚ ᱚᱱᱟᱜᱮ ᱡᱟᱦᱟᱸ ᱫᱚ ᱜᱚᱰᱞᱤ ᱥᱮ ᱯᱤᱣᱟᱨ᱾ ᱛᱟᱨᱯᱚᱨ ᱧᱮᱞ ᱯᱮ ᱦᱚᱢᱮᱡᱽ᱾ ᱦᱚᱢᱮᱡᱽ ᱢᱟᱱᱮ ᱪᱮᱫ? ᱴᱨᱤᱵᱤᱭᱩᱴ ᱥᱮ ᱨᱮᱥᱯᱮᱠᱴ᱾ ᱛᱚ ᱦᱚᱢᱮᱡᱽ ᱠᱟᱛᱷᱟ ᱨᱮᱱᱟᱜ ᱢᱟᱱᱮ ᱡᱟᱦᱟᱸ ᱫᱚ ᱥᱚᱢᱢᱟᱱ᱾ ᱛᱟᱨᱯᱚᱨᱮ ᱧᱮᱞ ᱯᱮ ᱦᱤᱭᱩᱢᱮᱱ᱾ ᱦᱤᱭᱩᱢᱮᱱ ᱢᱟᱱᱮ ᱢᱟᱱᱚᱵᱤᱠ, ᱡᱟᱦᱟᱸᱭᱟᱜ ᱡᱩᱫᱤ ᱢᱟᱱᱚᱵᱤᱠᱚᱛᱟ ᱛᱟᱦᱮᱱᱟ, ᱛᱟᱦᱞᱮ ᱩᱱᱤ ᱫᱚ ᱦᱤᱭᱩᱢᱮᱱ ᱢᱮᱱᱟᱜ ᱛᱟᱭᱟ, ᱢᱟᱱᱮ ᱠᱟᱭᱤᱱᱰ ᱥᱮ ᱥᱤᱢᱯᱮᱛᱷᱮᱴᱤᱠ, ᱫᱚᱭᱟ ᱥᱮ ᱥᱚᱦᱟᱱᱩᱵᱷᱩᱛᱤ, ᱡᱟᱦᱟᱸ ᱫᱚ ᱦᱤᱭᱩᱢᱮᱱ ᱨᱮᱱᱟᱜ ᱥᱤᱱᱳᱱᱤᱢ᱾ ᱱᱮᱠᱥᱴ ᱧᱮᱞ ᱯᱮ ᱦᱟᱢᱵᱮᱞ᱾ ᱦᱟᱢᱵᱮᱞ ᱢᱟᱱᱮ ᱡᱟᱦᱟᱸ ᱫᱚ ᱵᱷᱚᱫᱨᱚᱛᱟ᱾ ᱛᱚ ᱡᱟᱦᱟᱸ ᱢᱟᱱᱮ ᱢᱚᱰᱮᱥᱴ ᱥᱮ ᱢᱤᱠ ᱥᱮ ᱡᱮᱱᱴᱮᱞ᱾ ᱛᱟᱨᱯᱚᱨᱮ ᱧᱮᱞ ᱯᱮ ᱦᱮᱵᱷᱮᱱ᱾ ᱦᱮᱵᱷᱮᱱ ᱢᱟᱱᱮ ᱪᱮᱫ? ᱨᱤᱯᱷᱤᱭᱩᱡᱽ ᱥᱮ ᱥᱮᱞᱴᱟᱨ, ᱡᱟᱦᱟᱸ ᱫᱚ ᱟᱨᱠᱤ ᱢᱤᱫᱴᱟᱝ ᱛᱟᱦᱮᱸ ᱨᱮᱱᱟᱜ ᱥᱛᱷᱟᱱ, ᱛᱷᱟᱠᱟᱨ ᱥᱛᱷᱟᱱ, ᱡᱟᱦᱟᱸ ᱫᱚ ᱚᱱᱟ ᱫᱚ ᱦᱮᱵᱷᱮᱱ᱾ ᱛᱟᱨᱯᱚᱨᱮ ᱧᱮᱞ ᱯᱮ ᱦᱟᱭᱡᱤᱱ᱾ ᱦᱟᱭᱡᱤᱱ ᱫᱚ ᱵᱟᱲᱟᱭ ᱜᱮᱭᱟᱵᱚᱱ ᱡᱷᱚᱛᱚ ᱦᱚᱲ, ᱡᱟᱦᱟᱸ ᱫᱚ ᱯᱚᱨᱤᱥᱠᱟᱨ ᱯᱚᱨᱤᱪᱪᱷᱚᱱᱱᱚᱛᱟ, ᱡᱟᱦᱟᱸ ᱫᱚ ᱠᱞᱤᱱᱤᱱᱮᱥ ᱥᱮ ᱥᱮᱱᱤᱴᱮᱥᱚᱱ᱾ ᱛᱟᱨᱯᱚᱨ ᱦᱤᱭᱩᱢᱤᱞᱤᱴᱤ᱾ ᱦᱤᱭᱩᱢᱤᱞᱤᱴᱤ ᱢᱟᱱᱮ ᱪᱮᱫ? ᱯᱚᱞᱟᱭᱤᱴᱱᱮᱥ ᱥᱮ ᱢᱤᱠᱱᱮᱥ ᱥᱮ ᱢᱚᱰᱮᱥᱴᱤ᱾ ᱱᱚᱜᱼᱚᱭ ᱦᱟᱢᱵᱮᱞ ᱡᱟᱦᱟᱸ ᱠᱚ ᱛᱟᱦᱮᱸ ᱠᱟᱱᱟ ᱚᱱᱟ ᱠᱚᱜᱮ, ᱢᱮᱱᱠᱷᱟᱱ ᱱᱚᱰᱮ ᱫᱚ ᱧᱮᱞ ᱯᱮ ᱦᱤᱭᱩᱢᱤᱞᱤᱴᱤ ᱢᱮᱱᱟᱜᱼᱟ᱾ ᱛᱚ ᱱᱚᱣᱟ ᱦᱚᱸ ᱵᱷᱚᱫᱨᱚᱛᱟ ᱜᱮ ᱠᱟᱱᱟ, ᱢᱮᱱᱠᱷᱟᱱ ᱱᱚᱰᱮ ᱫᱚ ᱯᱚᱞᱟᱭᱤᱴᱱᱮᱥ, ᱢᱤᱠᱱᱮᱥ, ᱢᱚᱰᱮᱥᱴᱤ᱾ ᱱᱮᱠᱥᱴ ᱧᱮᱞ ᱯᱮ ᱦᱮᱢᱯᱟᱨ᱾ ᱦᱮᱢᱯᱟᱨ ᱢᱟᱱᱮ ᱪᱮᱫ? ᱦᱤᱱᱰᱟᱨ, ᱵᱞᱚᱠ, ᱤᱢᱯᱤᱰ ᱥᱮ ᱯᱨᱤᱵᱷᱮᱱᱴ, ᱡᱟᱦᱟᱸ ᱫᱚ ᱟᱴᱚᱠ ᱥᱮ ᱵᱟᱫᱷᱟ ᱮᱢ, ᱚᱱᱟᱜᱮ ᱦᱮᱢᱯᱟᱨ ᱢᱟᱱᱮ ᱵᱟᱫᱷᱟ ᱮᱢ᱾ ᱛᱚ ᱚᱱᱟᱜᱮ ᱦᱤᱱᱰᱟᱨ ᱥᱮ ᱵᱞᱚᱠ ᱥᱮ ᱯᱨᱤᱵᱷᱮᱱᱴ ᱥᱮ ᱤᱢᱯᱤᱰ᱾ ᱱᱮᱠᱥᱴ ᱧᱮᱞ ᱯᱮ ᱤᱱᱴᱨᱤᱠᱮᱴ᱾ ᱤᱱᱴᱨᱤᱠᱮᱴ ᱢᱟᱱᱮ ᱪᱮᱫ? ᱴᱮᱝᱜᱮᱞ ᱥᱮ ᱠᱚᱢᱯᱞᱤᱠᱮᱴᱮᱰ, ᱡᱟᱦᱟᱸ ᱫᱚ ᱠᱚᱴᱷᱤᱱ ᱢᱤᱫᱴᱟᱝ ᱠᱚᱢᱯᱞᱤᱠᱮᱴᱮᱰ ᱛᱟᱦᱮᱱᱟ, ᱥᱮ ᱴᱮᱝᱜᱮᱞ ᱢᱟᱱᱮ ᱢᱤᱫᱴᱟᱝ ᱮᱝᱜᱮᱞ ᱫᱚ ᱵᱟᱝ, ᱵᱟᱨ ᱨᱚᱠᱚᱢ, ᱵᱟᱨᱭᱟ ᱫᱤᱠ ᱫᱚ ᱴᱷᱤᱠ ᱴᱷᱟᱠ ᱥᱚᱴᱷᱤᱠ ᱡᱟᱦᱟᱸ ᱠᱟᱱᱟ, ᱤᱠᱩᱭᱮᱞ ᱡᱤᱱᱤᱥ, ᱚᱱᱟ ᱫᱚ ᱵᱟᱝ ᱠᱟᱱᱟ, ᱤᱱᱴᱨᱤᱠᱮᱴ, ᱚᱱᱟ ᱫᱚ ᱠᱚᱴᱷᱤᱱ ᱡᱤᱱᱤᱥ, ᱴᱮᱝᱜᱮᱞ ᱥᱮ ᱠᱚᱢᱯᱞᱤᱠᱮᱴᱮᱰ᱾ ᱱᱮᱠᱥᱴ ᱧᱮᱞ ᱯᱮ, ᱤᱱᱵᱷᱤᱥᱤᱵᱮᱞ᱾ ᱤᱱᱵᱷᱤᱥᱤᱵᱮᱞ ᱢᱟᱱᱮ ᱪᱮᱫ? ᱡᱟᱦᱟᱸ ᱫᱚ ᱚᱡᱮᱭ, ᱡᱟᱦᱟᱸ ᱫᱚ ᱟᱨᱠᱤ ᱡᱚᱭ ᱵᱟᱝ ᱜᱟᱱᱚᱜᱼᱟ, ᱚᱱᱟ ᱫᱚ ᱤᱱᱵᱷᱤᱥᱤᱵᱮᱞ, ᱡᱟᱦᱟᱸ ᱢᱟᱱᱮ ᱟᱱᱠᱚᱱᱠᱩᱭᱟᱨᱮᱵᱮᱞ ᱥᱮ ᱤᱢᱯᱨᱮᱜᱱᱮᱵᱮᱞ, ᱡᱟᱦᱟᱸ ᱫᱚ ᱟᱨᱠᱤ ᱯᱨᱮᱰᱤᱠᱴ ᱵᱟᱝ ᱜᱟᱱᱚᱜᱼᱟ ᱱᱚᱝᱠᱟᱱᱟᱜ, ᱥᱮ ᱡᱚᱭ ᱵᱟᱝ ᱜᱟᱱᱚᱜᱼᱟ, ᱚᱱᱟ ᱫᱚ ᱤᱱᱵᱷᱤᱥᱤᱵᱮᱞ᱾ ᱱᱮᱠᱥᱴ ᱧᱮᱞ ᱯᱮ, ᱤᱱᱴᱨᱤᱜ᱾ ᱤᱱᱴᱨᱤᱜ ᱢᱟᱱᱮ ᱪᱮᱫ? ᱥᱠᱤᱢ ᱥᱮ ᱠᱚᱱᱥᱯᱤᱨᱮᱥᱤ, ᱢᱟᱱᱮ ᱡᱟᱦᱟᱸ ᱫᱚ ᱟᱨᱠᱤ ᱪᱚᱠᱨᱟᱱᱛᱚ ᱥᱮ ᱥᱚᱲᱡᱚᱱᱛᱨᱚ, ᱱᱚᱝᱠᱟᱱᱟᱜ ᱠᱟᱛᱷᱟ, ᱚᱱᱟ ᱫᱚ ᱤᱱᱴᱨᱤᱜ᱾ ᱱᱮᱠᱥᱴ ᱧᱮᱞ ᱯᱮ, ᱤᱱᱴᱨᱤᱱᱥᱤᱠ, ᱡᱟᱦᱟᱸ ᱢᱟᱱᱮ ᱫᱚ ᱡᱮᱱᱩᱭᱤᱱ ᱥᱮ ᱯᱷᱟᱱᱰᱟᱢᱮᱱᱴᱟᱞ᱾ ᱛᱟᱨᱯᱚᱨᱮ ᱧᱮᱞ ᱯᱮ, ᱤᱱভেᱠᱴᱤଭ, ᱢᱟᱱᱮ ᱮᱠᱤᱭᱩᱡᱮᱥᱚᱱ ᱥᱮ ᱥᱮᱱᱥᱟᱨ᱾ ᱢᱟᱱᱮ ᱡᱟᱦᱟᱸ ᱱᱤᱱᱫᱟ ᱠᱟᱛᱷᱟ, ᱛᱤᱨᱚᱥᱠᱟᱨ ᱠᱚᱨᱟ, ᱦᱤᱝᱥᱟ, ᱱᱚᱝᱠᱟᱱᱟᱜ, ᱡᱟᱦᱟᱸ ᱫᱚ ᱤᱱভেᱠᱴᱤଭ᱾ ᱱᱮᱠᱥᱴ ᱧᱮᱞ ᱯᱮ, ᱤᱱᱥᱴᱤᱞ᱾ ᱤᱱᱥᱴᱤᱞ ᱢᱟᱱᱮ ᱪᱮᱫ? ᱡᱟᱦᱟᱸ ᱫᱚ ᱟᱨᱠᱤ ᱵᱮᱥ ᱠᱚᱢ ᱠᱚᱢ ᱡᱟᱦᱟᱱᱟᱜ ᱰᱷᱟᱞᱟᱣ ᱥᱮ ᱠᱚᱢ ᱠᱚᱢ ᱡᱟᱦᱟᱱᱟᱜ ᱡᱩᱫᱤ ᱯᱨᱚᱵᱮᱥ ᱠᱚᱨᱟ, ᱚᱱᱟᱜᱮ ᱡᱟᱦᱟᱸ ᱫᱚ ᱤᱱᱠᱟᱞᱠᱮᱴ ᱥᱮ ᱤᱱᱡᱮᱠᱴ᱾ ᱛᱟᱨᱯᱚᱨᱮ ᱧᱮᱞ ᱯᱮ, ᱤᱱᱥᱚᱞᱵᱷᱮᱱᱴ ᱢᱟᱱᱮ ᱪᱮᱫ? ᱤᱱᱰᱤᱡᱮᱱᱴ ᱥᱮ ᱰᱮᱥᱴᱤᱴᱤᱭᱩᱴ᱾ ᱱᱮᱠᱥᱴ ᱧᱮᱞ ᱯᱮ, ᱤᱱᱥᱤᱯᱤᱰ ᱢᱟᱱᱮ ᱪᱮᱫ? ᱴᱮᱥᱴᱞᱮᱥ ᱥᱮ ᱵᱷᱮᱯᱤᱰ, ᱡᱟᱦᱟᱱᱟᱜ ᱫᱚ ᱟᱨᱠᱤ ᱠᱳᱱᱳ ᱥᱟᱫ ᱵᱟᱝ ᱛᱟᱦᱮᱱᱟ, ᱛᱚ ᱚᱠᱟ ᱞᱮᱠᱟ? ᱤᱱᱥᱤᱯᱤᱰ᱾ ᱱᱮᱠᱥᱴ ᱧᱮᱞ ᱯᱮ, ᱤᱱᱥᱤᱱᱩᱭᱮᱴ ᱢᱟᱱᱮ ᱠᱚᱢᱤᱭᱩᱱᱤᱠᱮᱥᱚᱱ ᱥᱮ ᱮᱞᱩᱰ, ᱡᱟᱦᱟᱸ ᱫᱚ ᱟᱨᱠᱤ ᱢᱟᱱᱮ ᱵᱷᱚᱝᱜᱤ ᱩᱫᱩᱜ ᱠᱟᱛᱮ, ᱤᱥᱟᱨᱟ ᱩᱫᱩᱜ ᱠᱟᱛᱮ ᱡᱩᱫᱤ ᱠᱚᱢᱤᱭᱩᱱᱤᱠᱮᱥᱚᱱ, ᱨᱚᱲ, ᱡᱟᱦᱟᱸᱭ ᱡᱩᱫᱤ ᱨᱚᱲᱮ ᱪᱮᱥᱴᱟᱭᱟ, ᱚᱱᱟ ᱫᱚ ᱤᱱᱥᱤᱱᱩᱭᱮᱴ, ᱡᱟᱦᱟᱸ ᱢᱟᱱᱮ ᱫᱚ ᱠᱚᱢᱤᱭᱩᱱᱤᱠᱮᱥᱚᱱ ᱥᱮ ᱮᱞᱤᱭᱩᱰ᱾ ᱛᱟᱨᱯᱚᱨᱮ ᱧᱮᱞ ᱯᱮ ᱤᱱᱡᱤᱱᱩᱣᱟᱥ᱾ ᱱᱚᱣᱟ ᱤᱱᱡᱤᱱᱩᱣᱟᱥ ᱢᱟᱱᱮ ᱟᱱᱰᱤᱥᱜᱟᱭᱤᱡᱽ ᱥᱮ ᱱᱮᱭᱤᱵᱷ, ᱥᱮ ᱡᱟᱦᱟᱸ ᱫᱚ ᱚᱛᱷᱮᱱᱴᱤᱠ, ᱨᱤᱭᱮᱞ, ᱡᱟᱦᱟᱸ ᱫᱚ ᱟᱨᱠᱤ ᱠᱳᱱᱳ ᱪᱷᱚᱫᱽᱫᱚ ᱵᱟᱝ ᱛᱟᱦᱮᱱᱟ, ᱡᱟᱦᱟᱸ ᱞᱮᱠᱟᱱ ᱠᱟᱱᱟ ᱚᱱᱠᱟᱱᱟᱜ ᱜᱮ, ᱚᱠᱨᱤᱛᱤᱢ ᱡᱟᱦᱟᱸ ᱫᱚ ᱟᱨᱠᱤ᱾ ᱛᱚ ᱚᱱᱟ ᱫᱚ ᱤᱱᱡᱤᱱᱩᱣᱟᱥ, ᱡᱟᱦᱟᱸ ᱫᱚ ᱟᱨᱠᱤ ᱚᱛᱷᱮᱱᱴᱤᱠ᱾ ᱱᱮᱠᱥᱴ ᱧᱮᱞ ᱯᱮ ᱤᱱᱯᱷᱨᱤᱧᱡᱽ᱾ ᱤᱱᱯᱷᱨᱤᱧᱡᱽ ᱢᱟᱱᱮ ᱪᱮᱫ? ᱵᱷᱟয়োᱞᱮᱴ ᱥᱮ ᱮᱱᱠᱨᱳᱪ᱾ ᱱᱚᱣᱟ ᱤᱱᱯᱷᱨᱤᱧᱡᱽ ᱢᱟᱱᱮ ᱡᱟᱦᱟᱸ ᱟᱨᱠᱤ ᱠᱳᱱᱳ ᱡᱩᱫᱤ ᱡᱟᱦᱟᱸᱭᱟᱜ ᱥᱤᱢᱟᱭ ᱫᱚᱠᱷᱚᱞᱟ ᱥᱮ ᱢᱟᱱᱮ ᱫᱚᱠᱷᱚᱞ ᱥᱮ ᱱᱚᱣᱟ ᱫᱚ ᱟᱴᱚᱠ ᱦᱚᱸᱵᱚᱱ ᱵᱩᱡᱟ ᱤᱱᱯᱷᱨᱤᱧᱡᱽ ᱢᱟᱱᱮ᱾ ᱛᱟᱨᱯᱚᱨᱮ ᱧᱮᱞ ᱯᱮ ᱤᱱᱮᱵᱷᱤᱴᱮᱵᱮᱞ᱾ ᱤᱱᱮᱵᱷᱤᱴᱮᱵᱮᱞ ᱢᱟᱱᱮ ᱪᱮᱫ? ᱟᱱᱮᱵᱷᱚᱭᱰᱮᱵᱮᱞ ᱥᱮ ᱟᱥᱟᱨᱴᱮᱱ᱾ ᱛᱟᱨᱯᱚᱨᱮ ᱧᱮᱞ ᱯᱮ ᱤᱱᱠᱚᱱᱜᱨᱩᱣᱟᱥ᱾ ᱤᱱᱠᱚᱱᱜᱨᱩᱣᱟᱥ ᱢᱟᱱᱮ ᱪᱮᱫ? ᱤᱱᱮᱯᱨᱳᱯᱨᱤᱭᱮᱴ ᱥᱮ ᱟᱵᱥᱟᱨᱰ᱾ ᱡᱟᱦᱟᱸ ᱫᱚ ᱟᱨᱠᱤ ᱚᱱᱩᱢᱟᱱ ᱵᱟᱝ ᱜᱟᱱᱚᱜᱼᱟ ᱱᱚᱝᱠᱟᱱᱟᱜ, ᱛᱚ ᱚᱱᱟ ᱫᱚ ᱤᱱᱮᱯᱨᱳᱯᱨᱤᱭᱮᱴ ᱦᱚᱸ ᱦᱩᱭᱩᱜᱼᱟ ᱥᱮ ᱟᱵᱥᱟᱨᱰ, ᱡᱟᱦᱟᱸ ᱫᱚ ᱤᱱᱠᱚᱱᱜᱨᱩᱣᱟᱥ᱾ ᱛᱟᱨᱯᱚᱨᱮ ᱧᱮᱞ ᱯᱮ ᱤᱱᱠᱚᱢᱯᱤᱴᱮᱱᱴ, ᱢᱟᱱᱮ ᱪᱮᱫ? ᱤᱱᱮᱯᱷᱤᱥᱤᱭᱮᱱᱴ ᱥᱮ ᱟᱱᱥᱠᱤᱞ, ᱡᱟᱦᱟᱸ ᱫᱚ ᱚᱫᱚᱠᱷᱚᱛᱟ ᱟᱨᱠᱤ᱾ ᱛᱚ ᱚᱱᱟ ᱫᱚ ᱤᱱᱠᱚᱢᱯᱤᱴᱮᱱᱴ᱾ ᱛᱟᱨᱯᱚᱨᱮ ᱧᱮᱞ ᱯᱮ ᱤᱱᱠᱞᱤᱱᱮᱥᱚᱱ᱾ ᱤᱱᱠᱞᱤᱱᱮᱥᱚᱱ ᱢᱟᱱᱮ ᱪᱮᱫ? ᱡᱟᱦᱟᱸ ᱫᱚ ᱰᱤᱥᱯᱚᱡᱤᱥᱚᱱ, ᱮᱯᱷᱮᱠᱥᱚᱱ, ᱡᱟᱦᱟᱸ ᱢᱟᱱᱮ ᱫᱚ ᱟᱨᱠᱤ ᱵᱮᱠ ᱥᱮ ᱨᱤᱴᱟᱨᱱ ᱱᱚᱝᱠᱟᱱ ᱠᱟᱛᱷᱟ᱾ ᱵᱟ ᱯᱚᱡᱤᱥᱚᱱ ᱢᱟᱱᱮ ᱡᱷᱚᱛᱚ ᱵᱚᱱ ᱵᱟᱲᱟᱭᱟ ᱪᱮᱫ? ᱥᱛᱷᱟᱱ ᱢᱤᱫᱴᱟᱝ᱾ ᱛᱚ ᱰᱤᱥᱯᱚᱡᱤᱥᱚᱱ ᱢᱟᱱᱮ ᱥᱛᱷᱟᱱ ᱠᱷᱚᱱ ᱮᱴᱟᱜ ᱨᱮ ᱦᱤᱡᱩᱜ, ᱛᱟᱦᱞᱮ ᱢᱤᱫᱴᱟᱝ ᱡᱟᱭᱜᱟ ᱠᱷᱚᱱ ᱟᱨ ᱢᱤᱫᱴᱟᱝ ᱡᱟᱭᱜᱟ ᱨᱮ ᱦᱤᱡᱩᱜ, ᱚᱱᱟᱜᱮ ᱤᱱᱠᱞᱤᱱᱮᱥᱚᱱ ᱢᱟᱱᱮ ᱰᱤᱥᱯᱚᱡᱤᱥᱚᱱ ᱥᱮ ᱮᱯᱷᱮᱠᱥᱚᱱ᱾ ᱱᱮᱠᱥᱴ ᱧᱮᱞ ᱯᱮ, ᱤᱢᱯᱤᱭᱩᱴ᱾ ᱤᱢᱯᱤᱭᱩᱴ ᱢᱟᱱᱮ ᱫᱚ ᱪᱮᱫ? ᱮᱴᱨᱤᱵᱤᱭᱩᱴ ᱥᱮ ᱮᱥᱠᱨᱟᱭᱤᱵ, ᱡᱟᱦᱟᱸ ᱫᱚ ᱟᱨᱠᱤ ᱡᱟᱦᱟᱸᱭ ᱠᱳᱱᱳ ᱡᱩᱫᱤ ᱡᱟᱦᱟᱸᱭ ᱪᱮᱛᱟᱱ ᱨᱮ ᱫᱳᱥ ᱪᱟᱯᱟᱣ ᱠᱚ, ᱚᱱᱟ ᱫᱚ ᱤᱢᱯᱤᱭᱩᱴ ᱠᱟᱛᱷᱟ, ᱡᱟᱦᱟᱸ ᱫᱚ ᱮᱴᱨᱤᱵᱤᱭᱩᱴ ᱥᱮ ᱮᱥᱠᱨᱟᱭᱤᱵ᱾ ᱛᱟᱨᱯᱚᱨᱮ ᱧᱮᱞ ᱯᱮ ᱤᱢᱯᱤᱭᱟᱥ᱾ ᱤᱢᱯᱤᱭᱟᱥ ᱢᱟᱱᱮ ᱪᱮᱫ? ᱤᱨᱨᱤᱞᱤᱡᱤᱭᱟᱥ ᱥᱮ ᱟᱱᱦᱳᱞᱤ, ᱡᱟᱦᱟᱸ ᱫᱚ ᱚᱯᱚᱵᱤᱛᱨᱚ, ᱚᱱᱟ ᱫᱚ ᱤᱢᱯᱤᱭᱟᱥ᱾ ᱧᱮᱞ ᱯᱮ ᱨᱤᱞᱤᱡᱤᱭᱟᱥ, ᱤᱨᱨᱤᱞᱤᱡᱤᱭᱟᱥ, ᱯᱚᱵᱤᱛᱨᱚᱛᱟ, ᱛᱟᱨ ᱞᱟᱦᱟᱨᱮ ᱤᱨ ᱢᱮᱱᱟᱜᱼᱟ, ᱢᱟᱱᱮ ᱚᱱᱟ ᱫᱚ ᱱᱮᱜᱮᱴᱤᱵᱷ ᱠᱟᱱᱟ, ᱚᱯᱳᱡᱤᱴ᱾ ᱛᱟᱨᱯᱚᱨᱮ ᱧᱮᱞ ᱯᱮ ᱤᱢᱯᱮᱰᱤᱢᱮᱱᱴ, ᱢᱟᱱᱮ ᱪᱮᱫ? ᱦᱟᱨᱰᱮᱞ ᱥᱮ ᱚᱵᱥᱴᱨᱟᱠᱥᱚᱱ, ᱡᱟᱦᱟᱸ ᱫᱚ ᱟᱨᱠᱤ ᱟᱴᱚᱠ, ᱵᱟᱫᱷᱟ, ᱱᱚᱝᱠᱟᱱ ᱠᱟᱛᱷᱟ, ᱤᱢᱯᱮᱰᱤᱢᱮᱱᱴ᱾ ᱛᱟᱨᱯᱚᱨ ᱤᱢᱯᱟᱨᱥᱤᱭᱟᱞ ᱢᱟᱱᱮ ᱪᱮᱫ? ᱡᱟᱥᱴ ᱥᱮ ᱟᱱᱵᱟᱭᱟᱥᱰ, ᱡᱟᱦᱟᱸ ᱫᱚ ᱟᱨᱠᱤ ᱵᱟᱝ ᱯᱟᱞᱴᱟᱜᱼᱟ, ᱚᱱᱠᱟ ᱜᱮ ᱛᱟᱦᱮᱱᱟ, ᱤᱢᱯᱟᱨᱥᱤᱭᱟᱞ, ᱮᱠᱤ ᱜᱮ ᱛᱟᱦᱮᱱᱟ, ᱚᱱᱟ ᱫᱚ ᱡᱟᱥᱴ ᱥᱮ ᱟᱱᱵᱟᱭᱟᱥᱰ ᱥᱮ ᱚᱱᱮᱥᱴ ᱦᱚᱸ ᱦᱩᱭᱩᱜᱼᱟ᱾ ᱛᱟᱨᱯᱚᱨᱮ ᱧᱮᱞ ᱯᱮ ᱤᱢᱯᱮᱭᱟᱨ᱾ ᱤᱢᱯᱮᱭᱟᱨ ᱢᱟᱱᱮ ᱪᱮᱫ? ᱰᱤᱢᱤᱱᱤᱥ ᱥᱮ ᱰᱤᱴᱮᱨᱤᱭᱳᱨᱮᱴ, ᱡᱟᱦᱟᱸ ᱫᱚ ᱟᱨᱠᱤ ᱪᱟᱵᱟᱜ ᱠᱟᱛᱷᱟ, ᱥᱮᱥ, ᱡᱟᱦᱟᱸ ᱫᱚᱵᱚᱱ ᱵᱩᱡᱟ᱾ ᱱᱮᱠᱥᱴ ᱱᱚᱰᱮ ᱧᱮᱞ ᱛᱟᱵᱚᱱ ᱯᱮ ᱤᱢᱤᱭᱩᱱᱤᱴᱤ᱾ ᱤᱢᱤᱭᱩᱱᱤᱴᱤ ᱢᱟᱱᱮ ᱚᱠᱟ ᱠᱟᱛᱷᱟ? ᱡᱟᱦᱟᱸ ᱫᱚ ᱯᱨᱮᱨᱳᱜᱮᱴᱤᱵᱷ ᱥᱮ ᱯᱨᱤᱵᱷᱤᱞᱮᱡᱽ᱾ ᱛᱟᱨᱯᱚᱨᱮ ᱧᱮᱞ ᱯᱮ ᱤᱢᱤᱱᱮᱱᱴ᱾ ᱤᱢᱤᱱᱮᱱᱴ ᱢᱟᱱᱮ ᱪᱮᱫ? ᱤᱢᱯᱮᱱᱰᱤᱝ ᱥᱮ ᱵᱨᱩᱭᱤᱝ ᱥᱮ ᱛᱷᱨᱮᱴᱮᱱᱤᱝ, ᱡᱟᱦᱟᱸ ᱫᱚ ᱟᱜᱷᱟᱛ ᱠᱚᱨᱟ, ᱚᱱᱟ ᱫᱚ ᱤᱢᱤᱱᱮᱱᱴ᱾ ᱛᱟᱨᱯᱚᱨᱮ ᱧᱮᱞ ᱯᱮ ᱤᱢᱟᱨᱡᱽ᱾ ᱤᱢᱟᱨᱡᱽ ᱢᱟᱱᱮ ᱪᱮᱫ? ᱥᱟᱵᱢᱟᱨᱡᱽ ᱥᱮ ᱤᱱᱵᱷᱚᱞᱵᱷ, ᱡᱟᱦᱟᱸ ᱫᱚ ᱟᱨᱠᱤ ᱠᱳᱱᱳ ᱠᱤᱪᱷᱩ ᱰᱩᱵᱩᱡᱚᱜ ᱵᱚᱱ ᱵᱩᱡᱟ, ᱛᱚ ᱚᱱᱟ ᱫᱚ ᱤᱢᱟᱨᱡᱽ, ᱡᱟᱦᱟᱸ ᱢᱟᱱᱮ ᱫᱚ ᱥᱟᱵᱢᱟᱨᱡᱽ ᱥᱮ ᱤᱱᱵᱷᱚᱞᱵᱷ᱾ ᱤᱱᱵᱷᱚᱞᱵᱷ ᱢᱟᱱᱮ ᱪᱮᱫᱠᱟ? ᱡᱟᱦᱟᱱᱟᱜ ᱡᱩᱫᱤ ᱡᱟᱦᱟᱸ ᱠᱳᱱᱳ ᱵᱮᱯᱟᱨ ᱨᱮ ᱤᱱᱵᱷᱚᱞᱵᱷᱚᱜᱼᱟᱭ, ᱢᱮᱥᱟᱜᱼᱟᱭ, ᱛᱚ ᱚᱱᱟᱜᱮ᱾ ᱱᱮᱠᱥᱴ ᱧᱮᱞ ᱯᱮ ᱤᱢᱮᱱᱥ᱾ ᱤᱢᱮᱱᱥ ᱢᱟᱱᱮ ᱪᱮᱫ? ᱦᱤᱭᱩᱡᱽ, ᱮᱱᱚᱨᱢᱟᱥ, ᱡᱟᱦᱟᱸ ᱫᱚ ᱟᱭᱢᱟ ᱠᱟᱛᱷᱟ ᱵᱚᱱ ᱵᱩᱡᱟ, ᱰᱷᱮᱨ, ᱛᱚ ᱚᱱᱟᱜᱮ ᱤᱢᱮᱱᱥ ᱢᱟᱱᱮ ᱦᱤᱭᱩᱡᱽ ᱥᱮ ᱮᱱᱚᱨᱢᱟᱥ ᱥᱮ ᱞᱟᱨᱡᱽ, ᱱᱚᱝᱠᱟ᱾ ᱱᱮᱠᱥᱴ ᱧᱮᱞ ᱯᱮ, ᱤᱢᱟᱠᱩᱞᱮᱴ ᱢᱟᱱᱮ ᱟᱱᱥᱩᱞᱤᱰ ᱥᱮ ᱥᱯᱚᱴᱞᱮᱥ, ᱡᱟᱦᱟᱸ ᱫᱚ ᱟᱨᱠᱤ ᱵᱩᱡᱽ ᱵᱟᱝ ᱜᱟᱱᱚᱜ ᱱᱚᱝᱠᱟᱱᱟᱜ, ᱚᱱᱟ ᱫᱚ ᱪᱮᱫ? ᱤᱢᱟᱠᱩᱞᱮᱴ᱾ ᱱᱮᱠᱥᱴ ᱧᱮᱞ ᱛᱟᱵᱚᱱ ᱯᱮ, ᱤᱞᱤᱴᱟᱨᱮᱴ᱾ ᱤᱞᱤᱴᱟᱨᱮᱴ ᱢᱟᱱᱮ ᱡᱟᱦᱟᱸ ᱫᱚ ᱟᱱᱞᱟᱨᱱᱰ ᱥᱮ ᱤᱜᱱᱳᱨᱮᱱᱴ ᱥᱮ ᱟᱱᱮᱰᱩᱠᱮᱴᱮᱰ᱾ ᱱᱮᱠᱥᱴ ᱧᱮᱞ ᱯᱮ, ᱤᱢᱯᱚᱴᱮᱱᱴ ᱢᱟᱱᱮ ᱪᱮᱫ? ᱯᱟᱣᱟᱨᱞᱮᱥ ᱥᱮ ᱰᱤᱥᱮᱵᱮᱞᱰ ᱥᱮ ᱤᱱᱮᱰᱤᱠᱩᱭᱮᱴ ᱥᱮ ᱤᱱᱠᱮᱯᱮᱵᱮᱞ᱾ ᱱᱮᱠᱥᱴ ᱧᱮᱞ ᱯᱮ, ᱤᱢᱢᱮᱴᱮᱨᱤᱭᱟᱞ᱾ ᱤᱢᱢᱮᱴᱮᱨᱤᱭᱟᱞ ᱢᱟᱱᱮ ᱪᱮᱫ? ᱟᱱᱤᱢᱯᱚᱨᱴᱮᱱᱴ ᱥᱮ ᱤᱱᱥᱤᱜᱱᱤᱯᱷᱤᱠᱮᱱᱴ ᱥᱮ ᱤᱭᱩᱡᱽᱞᱮᱥ ᱥᱮ ᱤᱨᱨᱮᱞᱤᱵᱷᱮᱱᱴ, ᱡᱟᱦᱟᱸ ᱫᱚ ᱟᱨᱠᱤ ᱠᱳᱱᱳ ᱫᱚᱨᱠᱟᱨ ᱨᱮᱱᱟᱜ ᱜᱮ ᱵᱟᱝ ᱠᱟᱱᱟ, ᱮᱢᱚᱱ ᱡᱤᱱᱤᱥ ᱡᱟᱦᱟᱸ ᱫᱚ ᱫᱚᱨᱠᱟᱨ ᱨᱮᱱᱟᱜ ᱵᱟᱝ ᱠᱟᱱᱟ, ᱚᱱᱟ ᱫᱚ ᱤᱢᱢᱮᱴᱮᱨᱤᱭᱟᱞ᱾ ᱧᱮᱞ ᱯᱮ, ᱤᱨᱤᱥᱚᱞᱩᱴ ᱢᱟᱱᱮ ᱪᱮᱫ? ᱟᱱᱰᱤᱥᱟᱭᱰᱮᱰ ᱥᱮ ᱳᱭᱮᱵᱷᱟᱨᱤᱝ ᱥᱮ ᱵᱷᱮᱥᱤᱞᱮᱴᱤᱝ ᱥᱮ ᱟᱱᱥᱮᱴᱮᱞᱰ, ᱡᱟᱦᱟᱸ ᱫᱚ ᱚᱥᱛᱷᱟᱭᱤ, ᱠᱳᱱᱳ ᱰᱤᱥᱤᱥᱚᱱ ᱵᱟᱝ ᱦᱟᱛᱟᱣ ᱜᱟᱱᱚᱜ, ᱠᱳᱱᱳ ᱥᱛᱷᱤᱨ ᱵᱟᱝ ᱠᱟᱱᱟ, ᱚᱱᱟ ᱫᱚ ᱤᱨᱤᱥᱚᱞᱩᱴ᱾ ᱛᱟᱨᱯᱚᱨᱮ ᱧᱮᱞ ᱯᱮ, ᱤᱱᱰᱤᱜᱱᱮᱱᱴ ᱢᱟᱱᱮ ᱪᱮᱫ? ᱮᱝᱜᱨᱤ ᱥᱮ ᱯᱷᱤᱭᱩᱨᱤᱭᱟᱥ ᱥᱮ ᱤᱨᱮᱴ ᱥᱮ ᱮᱠᱥᱟᱥᱯᱟᱨᱮᱴᱮᱰ ᱥᱮ ᱟᱣᱩᱴᱨᱮᱡᱰ, ᱡᱟᱦᱟᱸ ᱫᱚ ᱨᱟᱹᱜᱤ ᱠᱟᱛᱷᱟ, ᱛᱚ ᱚᱱᱟ ᱫᱚ ᱤᱱᱰᱤᱜᱱᱮᱱᱴ᱾ ᱱᱮᱠᱥᱴ ᱧᱮᱞ ᱯᱮ, ᱤᱱᱮᱱᱤᱢᱮᱴ ᱢᱟᱱᱮ ᱪᱮᱫ? ᱤᱱᱮᱱᱤᱢᱮᱴ ᱢᱟᱱᱮ ᱞᱟᱭᱤᱯᱷᱞᱮᱥ ᱥᱮ ᱰᱮᱰ ᱥᱮ ᱰᱚᱨᱢᱮᱱᱴ ᱥᱮ ᱥᱴᱮᱜᱱᱮᱱᱴ ᱥᱮ ᱮᱠᱥᱴᱤᱝᱠᱴ᱾ ᱮᱱᱤᱢᱮᱴ ᱢᱟᱱᱮ ᱵᱚᱱ ᱵᱟᱲᱟᱭᱟ ᱥᱮ ᱡᱤᱵ, ᱛᱟᱦᱞᱮ ᱤᱱᱮᱱᱤᱢᱮᱴ ᱢᱟᱱᱮ ᱚᱡᱤᱵ, ᱛᱚ ᱚᱱᱟᱜᱮ lifeless, dead, dormant, stagnant, extinct. Next ᱧᱮᱞ ᱯᱮ, ᱤᱱᱥᱤᱰᱤᱭᱟᱥ ᱢᱟᱱᱮ ᱪᱮᱫ? ᱠᱟᱱᱤᱝ, ᱠᱞᱮᱵᱷᱟᱨ, ᱤᱱᱵᱷᱮᱱᱴᱤᱵᱷ, ᱰᱤᱥᱤᱴᱯᱷᱩᱞ ᱥᱮ ᱥᱞᱟᱭ, ᱡᱟᱦᱟᱸ ᱫᱚ ᱪᱚᱛᱩᱨᱚᱛᱟ ᱵᱚᱱ ᱵᱩᱡᱟ, ᱪᱟᱞᱟᱠ, ᱫᱷᱩᱨᱛᱚ ᱵᱚᱱ ᱵᱩᱡᱽ, ᱚᱱᱟᱜᱮ ᱤᱱᱥᱤᱰᱤᱭᱟᱥ᱾ ᱱᱮᱠᱥᱴ ᱧᱮᱞ ᱯᱮ, ᱤᱱᱴᱤᱢᱮᱴ᱾ ᱤᱱᱴᱤᱢᱮᱴ ᱢᱟᱱᱮ ᱪᱮᱫ? ᱠᱞᱳᱡ ᱥᱮ ᱠᱚᱱᱯᱷᱤᱰᱮᱱᱴ ᱥᱮ ᱤᱱᱯᱷᱚᱨᱢ ᱥᱮ ᱪᱮᱨᱤᱥᱰ᱾ ᱱᱮᱠᱥᱴ ᱧᱮᱞ ᱯᱮ, ᱤᱱᱮᱠᱥᱚᱨᱮᱵᱮᱞ ᱢᱟᱱᱮ ᱨᱤᱞᱮᱱᱴᱞᱮᱥ ᱥᱮ ᱢᱟᱨᱥᱤᱞᱮᱥ ᱥᱮ ᱮᱯᱟᱛᱷᱮᱴᱤᱠ ᱥᱮ ᱦᱟᱨᱥ, ᱡᱟᱦᱟᱸ ᱫᱚ ᱠᱷᱚᱢᱟ ᱯᱩᱨᱵᱚᱠ ᱫᱚ ᱵᱟᱝ ᱠᱟᱱᱟ, ᱚᱱᱟ ᱫᱚ ᱤᱱᱮᱠᱥᱚᱨᱮᱵᱮᱞ᱾ ᱱᱮᱠᱥᱴ ᱧᱮᱞ ᱯᱮ, ᱤᱢᱯᱟᱨᱴᱤᱱᱮᱱᱴ ᱢᱟᱱᱮ ᱪᱮᱫ? ᱤᱨᱨᱮᱞᱤᱵᱷᱮᱱᱴ ᱥᱮ ᱤᱢᱯᱨᱩᱰᱮᱱᱴ ᱥᱮ ᱤᱱᱥᱚᱞᱮᱱᱴ ᱥᱮ ᱥᱚᱥᱤ᱾ ᱱᱚᱰᱮ ᱧᱮᱞ ᱯᱮ, ᱡᱟᱥᱴ ᱢᱟᱱᱮ ᱪᱮᱫ? ᱚᱱᱮᱥᱴ ᱥᱮ ᱤᱢᱯᱟᱨᱥᱤᱭᱟᱞ᱾ ᱠᱟᱹᱴᱤᱡ ᱞᱟᱦᱟ ᱜᱮᱵᱚᱱ ᱧᱮᱞ ᱠᱮᱫᱟ ᱡᱮ ᱤᱢᱯᱟᱨᱥᱤᱭᱟᱞ ᱵᱚᱱ ᱯᱟᱲᱦᱟᱣ ᱠᱮᱫᱟ, ᱡᱟᱦᱟᱸ ᱫᱚ ᱟᱨᱠᱤ ᱯᱨᱚᱠᱨᱤᱛᱤ ᱵᱟᱝ ᱯᱟᱞᱴᱟᱜᱼᱟ, ᱚᱱᱠᱟ ᱜᱮ ᱛᱟᱦᱮᱱᱟ, ᱥᱮ ᱥᱚᱛ ᱥᱮ ᱡᱟᱥᱴ᱾ ᱛᱟᱨᱯᱚᱨᱮ ᱧᱮᱞ ᱯᱮ, ᱡᱩᱰᱤᱥᱤᱭᱟᱥ ᱢᱟᱱᱮ ᱛᱷᱚᱴᱯᱷᱩᱞ ᱥᱮ ᱯᱨᱩᱰᱮᱱᱴ᱾ ᱛᱟᱨᱯᱚᱨ ᱡᱮᱰᱮᱰ, ᱡᱮᱰᱮᱰ ᱢᱟᱱᱮ ᱴᱟᱭᱟᱨᱰ ᱥᱮ ᱮᱠᱥᱚᱥᱴᱮᱰ᱾ ᱡᱚᱛᱚ ᱦᱚᱲ ᱵᱚᱱ ᱵᱟᱲᱟᱭᱟ ᱴᱟᱭᱟᱨᱰ ᱢᱟᱱᱮ ᱪᱮᱫ? ᱴᱟᱭᱟᱨᱰ ᱢᱟᱱᱮ ᱠᱞᱟᱱᱛᱚ, ᱮᱠᱥᱚᱥᱴᱮᱰ ᱢᱟᱱᱮ ᱪᱮᱫ? ᱡᱟᱦᱟᱸ ᱫᱚ ᱪᱟᱵᱟ᱾ ᱛᱚ ᱚᱱᱟᱜᱮ ᱡᱮᱰᱮᱰ ᱠᱟᱛᱷᱟ ᱢᱟᱱᱮ ᱫᱚ ᱪᱮᱫ ᱵᱚᱱ ᱵᱩᱡᱷᱟᱹᱣᱟ? ᱡᱟᱦᱟᱸ ᱡᱤᱱᱤᱥ ᱫᱚ ᱯᱨᱟᱭ ᱢᱩᱪᱟᱹᱫ ᱥᱮᱫ, ᱛᱚ ᱚᱱᱟ ᱫᱚ ᱴᱟᱭᱟᱨᱰ ᱦᱚᱸ ᱦᱩᱭ ᱫᱟᱲᱮᱭᱟᱜᱼᱟ ᱥᱮ ᱮᱠᱥᱚᱥᱴᱮᱰ ᱦᱚᱸ ᱦᱩᱭ ᱫᱟᱲᱮᱭᱟᱜᱼᱟ᱾ ᱡᱮᱡᱩᱱ ᱢᱟᱱᱮ ᱪᱮᱫ? ᱰᱟᱞ ᱥᱮ ᱵᱳᱨᱤᱝ, ᱡᱟᱦᱟᱸ ᱫᱚ ᱢᱤᱫᱴᱟᱝ ᱵᱤᱨᱚᱠᱛᱤ᱾ ᱛᱟᱨᱯᱚᱨᱮ ᱧᱮᱞ ᱯᱮ ᱡᱳᱵᱷᱤᱭᱟᱞ᱾ ᱡᱳᱵᱷᱤᱭᱟᱞ ᱢᱟᱱᱮ ᱯᱨᱚᱠᱞᱤᱠᱥᱟᱢ ᱥᱮ ᱪᱤᱭᱟᱨᱯᱷᱩᱞ, ᱡᱟᱦᱟᱸ ᱫᱚ ᱦᱮᱯᱤ ᱵᱚᱱ ᱵᱩᱡᱟ, ᱟᱱᱚᱱᱫᱚ ᱨᱟᱹᱥᱠᱟᱹ, ᱚᱱᱟ ᱫᱚ ᱡᱳᱵᱷᱤᱭᱟᱞ᱾ ᱱᱮᱠᱥᱴ ᱧᱮᱞ ᱯᱮ ᱡᱚᱞᱤ᱾ ᱡᱚᱞᱤ ᱢᱟᱱᱮ ᱪᱮᱫ? ᱱᱚᱜᱼᱚᱭ ᱡᱳᱵᱷᱤᱭᱟᱞ ᱡᱟᱦᱟᱸ ᱫᱚ ᱪᱤᱭᱟᱨᱯᱷᱩᱞ, ᱪᱤᱭᱟᱨᱯᱷᱩᱞ ᱢᱟᱱᱮ ᱨᱟᱹᱥᱠᱟᱹ, ᱚᱱᱟᱜᱮ᱾ ᱢᱮᱨᱤ ᱢᱟᱱᱮ ᱦᱮᱯᱤ᱾ ᱡᱳᱵᱷᱤᱭᱟᱞ, ᱢᱮᱨᱤ, ᱪᱤᱭᱟᱨᱯᱷᱩᱞ, ᱮᱯᱷᱮᱵᱮᱞ ᱢᱟᱱᱮ ᱡᱟᱦᱟᱸ ᱫᱚ ᱨᱟᱹᱥᱠᱟᱹ᱾ ᱡᱩᱵᱤᱞᱮᱱᱴ ᱢᱟᱱᱮ ᱤᱞᱮᱴᱮᱰ ᱥᱮ ᱴᱨᱤᱭᱟᱢᱯᱷᱟᱱᱴ᱾ ᱱᱚᱣᱟ ᱦᱚᱸ ᱨᱟᱹᱥᱠᱟᱹ ᱜᱮ ᱠᱟᱱᱟ, ᱡᱩᱵᱤᱞᱮᱱᱴ᱾ ᱛᱟᱨᱯᱚᱨᱮ ᱡᱚᱭ, ᱡᱚᱭ ᱢᱟᱱᱮ ᱰᱤᱞᱟᱭᱤᱴ, ᱯᱞᱮᱡᱟᱨ, ᱮᱠᱥᱴᱮᱥᱤ, ᱛᱟᱨᱯᱚᱨ ᱤᱞᱮᱥᱚᱱ, ᱱᱚᱣᱟ ᱢᱟᱱᱮ ᱦᱚᱸ ᱨᱟᱹᱥᱠᱟᱹ, ᱡᱚᱭ ᱵᱚᱱ ᱵᱟᱲᱟᱭᱟ᱾ ᱛᱟᱨᱯᱚᱨᱮ ᱧᱮᱞ ᱯᱮ ᱡᱩᱵᱷᱮᱱᱟᱭᱤᱞ, ᱡᱩᱵᱷᱮᱱᱟᱭᱤᱞ ᱢᱟᱱᱮ ᱪᱮᱫ? ᱤᱭᱟᱝ ᱥᱮ ᱴᱮᱱᱰᱟᱨ, ᱡᱟᱦᱟᱸ ᱫᱚ ᱠᱤᱥᱳᱨ, ᱚᱱᱟᱜᱮ ᱡᱩᱵᱷᱮᱱᱟᱭᱤᱞ ᱢᱟᱱᱮ᱾ ᱛᱟᱨᱯᱚᱨᱮ ᱧᱮᱞ ᱯᱮ ᱡᱟᱥᱴᱤᱯᱷᱟᱭ, ᱡᱟᱥᱴᱤᱯᱷᱟᱭ ᱢᱟᱱᱮ ᱪᱮᱫ? ᱰᱤᱯᱷᱮᱱᱰ ᱥᱮ ᱮᱠᱥᱟᱞᱴᱮᱰ, ᱡᱟᱦᱟᱸ ᱫᱚ ᱟᱨᱠᱤ ᱠᱳᱱᱳ ᱡᱤᱱᱤᱥ ᱯᱨᱚᱢᱟᱱᱟᱢ ᱥᱮ ᱡᱟᱥᱴᱤᱯᱷᱟᱭᱟᱢ, ᱚᱱᱟᱜᱮ ᱡᱟᱦᱟᱸ ᱫᱚ ᱰᱤᱯᱷᱮᱱᱰ ᱥᱮ ᱮᱠᱥᱟᱞᱴᱮᱰ᱾